ᱦᱮᱞᱳ ᱜᱟᱛᱮ, ᱟᱨ ᱯᱩᱨᱟᱹ ᱥᱟᱱᱟᱢ ᱠᱚ ᱡᱚᱦᱟᱨ᱾ ᱟᱨ ᱤᱧ ᱜᱮ ᱥᱩᱨᱮᱥ ᱥᱚᱨᱮᱱ᱾ ᱟᱨ ᱛᱮᱦᱮᱧᱟᱜ ᱱᱟᱣᱟ ᱵᱷᱤᱰᱤᱭᱳ ᱡᱚᱛᱚ ᱜᱟᱛᱮ ᱵᱤᱱ ᱥᱟᱹᱜᱩᱱ ᱫᱟᱨᱟᱢ ᱛᱟᱵᱚᱱᱟ ᱦᱟᱸᱜ᱾ ᱟᱨ ᱛᱮᱦᱮᱧᱟᱜ ᱱᱤᱛᱚᱜ ᱫᱤᱥᱚᱢ ᱫᱚ ᱦᱟᱸᱜ ᱚᱲᱟᱜ ᱤᱧ ᱦᱮᱡ ᱟᱠᱟᱱᱟ ᱛᱟᱵᱚᱱ ᱦᱟᱸᱜ, ᱵᱩᱡᱷᱟᱹᱣ᱾ ᱟᱨ ᱫᱤᱥᱚᱢ ᱫᱚ ᱛᱟᱵᱚᱱ ᱦᱟᱸᱜ ᱠᱚᱞᱮᱡᱽ ᱨᱮ ᱢᱤᱱᱟᱹᱧᱟ ᱛᱟᱵᱚᱱ ᱦᱟᱸᱜ᱾ ᱟᱨ ᱛᱮᱦᱮᱧ ᱫᱚ ᱛᱟᱵᱚᱱ ᱦᱟᱸᱜ, ᱪᱮᱫ ᱠᱚ ᱞᱟᱹᱭᱟ, ᱥᱤᱥᱩ ᱫᱤᱵᱚᱥ ᱦᱟᱸᱜ ᱠᱚ ᱞᱟᱹᱭᱟ, ᱦᱮᱞᱟ᱾ ᱟᱨ ᱱᱚᱣᱟ ᱥᱤᱥᱩ ᱫᱤᱵᱚᱥ ᱨᱮ ᱛᱟᱵᱚᱱ ᱡᱚᱛᱚ ᱜᱮ ᱦᱟᱸᱜ ᱤᱧ ᱥᱩᱵᱷᱚ ᱠᱟᱢᱚᱱᱟᱧ ᱡᱟᱱᱟᱣ ᱟᱯᱮ ᱠᱟᱱᱟ ᱛᱟᱵᱚᱱ ᱦᱟᱸᱜ᱾ ᱤᱧ ᱦᱚᱸ ᱢᱤᱫᱴᱟᱝ ᱥᱤᱥᱩ ᱠᱟᱱ ᱜᱤᱭᱟᱹᱧ ᱛᱟᱵᱚᱱ, ᱢᱟᱱᱮ ᱢᱮᱱ ᱞᱮᱠᱷᱟᱱ ᱫᱚ ᱦᱟᱸᱜ᱾ ᱦᱳᱭ, ᱢᱟᱱᱮ ᱥᱮᱬᱟ ᱦᱚᱲ ᱞᱟᱹᱜᱤᱫ ᱢᱟ ᱟᱵᱚ ᱥᱤᱥᱩ ᱠᱟᱱ ᱜᱮᱭᱟ ᱵᱚ, ᱵᱟᱴ ᱟᱵᱚ ᱢᱟᱱᱮ ᱦᱩᱰᱤᱧ ᱜᱤᱫᱽᱨᱟᱹ ᱞᱟᱹᱜᱤᱫ ᱫᱚ ᱟᱵᱚ ᱜᱮ ᱢᱟᱨᱟᱝ ᱦᱚᱲ ᱠᱟᱱᱟ ᱵᱚ ᱦᱟᱸᱜ᱾ ᱟᱨ ᱡᱟᱦᱳ, ᱚᱱᱟ ᱥᱤᱥᱩ ᱫᱤᱵᱚᱥ ᱨᱮ ᱡᱚᱛᱚ ᱦᱚᱲ ᱜᱮ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ ᱛᱟᱵᱚᱱ ᱦᱟᱸᱜ᱾ ᱟᱨ ᱛᱮᱦᱮᱧ ᱵᱷᱤᱰᱤᱭᱳ ᱫᱚ ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ ᱛᱟᱵᱚᱱ ᱦᱟᱸᱜ᱾ ᱛᱮᱦᱮᱧ ᱫᱚ ᱯᱷᱟᱥᱴ ᱠᱷᱚᱱ ᱞᱟᱥᱴ ᱫᱷᱟᱹᱵᱤᱡ ᱧᱮᱞ ᱛᱟᱵᱚᱱ᱾ ᱟᱨ ᱛᱚ ᱱᱩᱭ ᱜᱟᱛᱮᱧ ᱞᱟᱹᱭᱟ ᱛᱟᱵᱚᱱ ᱛᱚ ᱪᱮᱫ ᱞᱟᱹᱭ ᱧᱚᱜᱟ ᱛᱟᱵᱚᱱ ᱦᱟᱸᱜ᱾ ᱟᱨ ᱢᱟ ᱵᱚᱱ ᱤᱭᱟᱹ ᱠᱚ᱾ ହ୍ୟାଲୋ, ହାଏ, ମୁଁ ଶିବାନନ୍ଦ ନାୟକ, ଏଇ କିସ୍ରେ ପଢ଼େ, କିସ୍ର ଜଣେ ଛାତ୍ର। ଆଜି ଆମର ଶିଶୁ ଦିବସ ପାଳନ ହେଉଛି, ତ ଆମେ କ୍ଲାସ୍ ରୁମ୍ ଯାଉଛୁ ଆଉ ସେଠି ଶିଶୁ ଦିବସ ଟିଚର୍ସମାନଙ୍କ ସହିତ ପାଳନ କରିବୁ। ଆଉ ସେତିକି କହୁଛି, ଆମେ ଯାଉଛୁ ବର୍ତ୍ତମାନ କ୍ଲାସ୍ ରୁମ୍। ᱟᱨ ᱛᱟᱵᱚᱱ ᱪᱮᱫ ᱞᱮᱠᱟ ᱵᱩᱡᱷᱟᱹᱜᱼᱟ, ᱪᱮᱫ ᱞᱮᱠᱟ ᱵᱟᱝ ᱦᱟᱸᱜ, ᱚᱱᱟ ᱫᱚ ᱦᱟᱸᱜ ᱵᱷᱤᱰᱤᱭᱳ ᱢᱟᱫᱽᱫᱷᱚᱢ ᱛᱮᱜᱮᱧ ᱞᱟᱹᱭ ᱟᱯᱮ ᱛᱟᱵᱚᱱᱟ ᱦᱟᱸᱜ, ᱦᱮᱸ᱾ ᱟᱨ ᱤᱧ ᱟᱥᱟᱭᱮᱫ ᱛᱟᱵᱚᱱᱟ ᱦᱟᱸᱜ ᱛᱮᱦᱮᱧᱟᱜ ᱥᱤᱥᱩ ᱫᱤᱵᱚᱥ ᱫᱚ ᱟᱹᱰᱤ ᱤᱱᱴᱟᱨᱮᱥᱴᱤᱝ ᱜᱮ ᱛᱟᱵᱚᱱᱟ ᱦᱟᱸᱜ᱾ ᱟᱨ ᱱᱤᱛᱚᱜ ᱦᱟᱸᱜ ᱠᱚ ᱡᱚᱛᱚ ᱠᱚ ᱯᱷᱳᱱᱟ ᱦᱟᱸᱜ ᱴᱤᱪᱟᱨ ᱠᱚ, ᱡᱮ ᱵᱟᱝ ᱠᱞᱟᱥ ᱨᱩᱢ ᱨᱮ ᱦᱟᱸᱜ ᱡᱚᱛᱚ ᱨᱮᱰᱤ ᱟᱠᱟᱱᱟ᱾ ᱟᱨ ᱟᱹᱞᱤᱧ ᱦᱚᱸ ᱞᱤᱧ ᱪᱟᱞᱟᱜ ᱠᱟᱱᱟ ᱠᱞᱟᱥ ᱨᱩᱢ ᱦᱟᱸᱜ᱾ ᱟᱨ ᱪᱮᱫ ᱞᱮᱠᱟ ᱠᱚ ᱥᱟᱡ ᱥᱟᱯᱲᱟᱣ ᱟᱠᱟᱫ ᱛᱟᱵᱚᱱᱟ ᱦᱟᱸᱜ, ᱚᱱᱟ ᱜᱮ ᱦᱟᱸᱜ ᱛᱮᱦᱮᱧ ᱩᱫᱩᱜ ᱟᱯᱮᱭᱟᱹᱧ ᱦᱟᱸᱜ᱾ ᱱᱤᱛᱚᱜ ᱫᱚ ᱦᱟᱸᱜ ᱟᱞᱮ ᱤᱭᱟᱹ ᱨᱮ ᱢᱮᱱᱟᱜ ᱞᱮᱭᱟ ᱦᱟᱸᱜ, ᱯᱟᱹᱪᱷᱞᱟᱹ ᱨᱮ, ᱞᱟᱭᱵᱨᱮᱨᱤ ᱥᱮᱫ ᱨᱮ᱾ ᱟᱫᱚ ᱞᱤᱧ ᱪᱟᱞᱟᱜ ᱠᱟᱱᱟ ᱦᱟᱸᱜ᱾ ᱟᱨ ᱪᱟᱞᱟᱣ ᱛᱮᱧ ᱫᱮᱠᱷᱟᱣ ᱯᱮ ᱛᱟᱵᱚᱱᱟ ᱦᱟᱸᱜ, ᱦᱮᱸ᱾ ᱟᱨ ᱫᱮᱞᱟ ᱡᱟᱹᱥᱛᱤ ᱵᱟᱝ ᱰᱮᱨᱤ ᱠᱟᱛᱮ ᱟᱨ ᱱᱚᱰᱮ ᱦᱟᱸᱜ ᱵᱷᱤᱰᱤᱭᱳ ᱫᱚᱧ ᱤᱭᱟᱹᱭ ᱛᱟᱵᱚᱱᱟ ᱦᱟᱸᱜ᱾ ᱟᱨ ᱛᱚ ᱢᱟ ᱥᱮ ᱵᱚᱱ ᱦᱟᱸᱜ, ᱟᱨ ᱫᱮᱞᱟ ᱵᱚᱱ᱾ ᱟᱨ ᱱᱤᱛᱚᱜ ᱫᱚ ᱛᱟᱵᱚᱱ ᱦᱟᱸᱜ ᱚᱱᱟ ᱥᱤᱥᱩ ᱫᱤᱵᱚᱥ ᱠᱚ ᱯᱟᱞᱚᱱ ᱵᱟᱲᱟ ᱦᱩᱭ ᱠᱟᱛᱮ ᱦᱟᱸᱜ ᱱᱤᱛᱚᱜ ᱫᱚᱞᱮ ᱨᱩᱣᱟᱹᱲ ᱠᱟᱱᱟ ᱛᱟᱵᱚᱱ ᱨᱩᱢ ᱛᱮ᱾ ᱟᱫᱚ ᱱᱤᱛᱚᱜ ᱮᱠᱞᱟ ᱜᱮ ᱦᱟᱸᱜ ᱛᱟᱵᱚᱱ, ᱟᱫᱚ ᱩᱱᱤ ᱜᱟᱛᱮ ᱫᱚ ᱩᱱᱤ ᱫᱚ ᱪᱟᱞᱟᱣᱮᱱ ᱛᱟᱵᱚᱱ ᱦᱟᱸᱜ ᱢᱟᱲᱟᱝ ᱛᱮ᱾ ᱟᱨ ᱱᱚᱣᱟ ᱯᱮ ᱧᱮᱞ ᱠᱟᱜ ᱜᱮᱭᱟ ᱱᱟᱦᱟᱜ, ᱮᱱᱟᱝ ᱥᱮᱫ ᱛᱤᱧ ᱨᱩᱣᱟᱹᱲ ᱠᱟᱱᱟ ᱛᱟᱵᱚᱱ᱾ ᱡᱟᱦᱟᱸ ᱟᱹᱰᱤ ᱠᱩᱥᱤ ᱵᱩᱡᱷᱟᱹᱣᱮᱱᱟ ᱢᱮᱰᱟᱢ ᱠᱚ, ᱵᱟᱴ ᱠᱤᱱᱛᱩ ᱟᱞᱮ ᱡᱟᱦᱟᱸ ᱯᱤᱡᱤ ᱯᱟᱨᱴ 2 ᱦᱟᱸᱜ ᱡᱟᱦᱟᱸ ᱢᱮᱱᱟᱜ ᱠᱚ ᱫᱟᱹᱭ ᱛᱟᱠᱚ ᱠᱚ ᱦᱟᱸᱜ ᱟᱨ ᱫᱟᱫᱟ ᱛᱟᱠᱚ ᱠᱚ, ᱢᱟᱱᱮ ᱯᱨᱳᱜᱨᱟᱢ ᱫᱚ ᱩᱱᱠᱩ ᱠᱚ ᱤᱭᱟᱹ ᱠᱮᱜᱼᱟ, ᱡᱚᱲᱟᱣ ᱠᱮᱜᱼᱟ ᱠᱚ᱾ ᱢᱟᱱᱮ ᱟᱠᱚ ᱫᱚ ᱠᱚ ᱦᱚᱦᱚᱣᱟᱫ ᱠᱚᱣᱟ ᱦᱟᱸᱜ ᱤᱭᱟᱹ ᱨᱮ ᱦᱟᱸᱜ ᱛᱟᱵᱚᱱ, ᱤᱭᱟᱹ ᱪᱮᱫ ᱠᱚ ᱞᱟᱹᱭᱟ, ᱚᱱᱟ ᱚᱰᱤᱴᱳᱨᱤᱭᱟᱢ ᱨᱩᱢ ᱨᱮ᱾ ᱟᱨ ᱟᱞᱮ ᱫᱚ ᱠᱞᱟᱥ ᱛᱮᱠᱚ ᱛᱟᱦᱮᱸ ᱠᱟᱱᱟ ᱥᱮ, ᱮᱱᱠᱷᱟᱱ ᱫᱚ ᱦᱟᱸᱜ ᱚᱱᱟ ᱩᱱᱟᱹᱜ ᱵᱟᱠᱚ ᱤᱭᱟᱹ ᱞᱮᱫ ᱞᱮᱭᱟ ᱛᱟᱵᱚᱱ᱾ ᱟᱞᱮ ᱫᱚ ᱦᱟᱸᱜ ᱚᱱᱟ ᱤᱭᱟᱹ ᱠᱚᱜᱮ ᱮᱢ ᱵᱟᱲᱟ ᱠᱟᱛᱮ ᱦᱟᱸᱜ, ᱡᱚᱢᱟᱜ ᱠᱚᱜᱮ ᱮᱢ ᱵᱟᱲᱟ ᱠᱟᱛᱮ ᱠᱚ ᱤᱭᱟᱹ ᱠᱟᱜ ᱞᱮᱭᱟ, ᱵᱷᱮᱡᱟ ᱠᱟᱜ ᱞᱮᱭᱟ ᱠᱚ᱾ ᱡᱟᱦᱳ, ᱥᱟᱨ ᱠᱚᱢᱟ ᱡᱚᱛᱚ ᱠᱚᱢᱟ ᱵᱟᱠᱚ ᱦᱮᱡ ᱞᱮᱱᱟ, ᱥᱟᱨ ᱢᱮᱰᱟᱢ ᱠᱚᱢᱟ, ᱵᱟᱨᱭᱟ, ᱯᱮᱭᱟ ᱢᱮᱰᱟᱢ ᱠᱚ ᱦᱮᱡ ᱞᱮᱱᱟ ᱛᱟᱞᱮ᱾ ᱟᱨ ᱥᱟᱨ ᱛᱟᱹᱠᱤᱱ ᱢᱟ ᱵᱤᱡᱤ ᱨᱮ ᱛᱟᱦᱮᱸ ᱠᱟᱱᱟ ᱠᱤᱱ, ᱚᱱᱟ ᱪᱤᱠᱟᱹ ᱵᱟᱹᱠᱤᱱ ᱦᱮᱡ ᱟᱠᱟᱱᱟ ᱦᱟᱸᱜ᱾ ᱟᱨ ᱡᱟᱦᱳ ᱟᱹᱰᱤ ᱠᱩᱥᱤ ᱦᱩᱭ ᱮᱱᱟ ᱡᱮ ᱩᱱᱟᱹᱜ ᱢᱟᱱᱮ ᱡᱚᱛᱚ ᱜᱮ ᱦᱮᱡ ᱞᱮᱱᱟ ᱠᱚ, ᱟᱞᱮ UG 1 ᱨᱮᱱ ᱵᱷᱟᱭ ᱵᱷᱚᱱᱤ ᱠᱚ ᱟᱨ ᱟᱞᱮ UG third year ᱨᱮᱱ ᱫᱟᱹᱭ ᱫᱟᱫᱟ ᱛᱟᱠᱚ ᱠᱚ ᱟᱨ ᱟᱞᱮ ᱨᱮᱱ ᱦᱟᱸᱜ ᱪᱟᱞᱟᱣ ᱮᱱᱟ ᱠᱚᱢ ᱥᱚᱢ ᱛᱟᱵᱚᱱ, ᱟᱨ ᱚᱱᱟ ᱵᱷᱤᱛᱤᱨ ᱨᱮ ᱤᱧ ᱦᱚᱸᱧ ᱛᱟᱦᱮᱸ ᱠᱟᱱ ᱜᱮᱭᱟ ᱛᱟᱵᱚᱱ᱾ ᱟᱫᱚ ᱱᱤᱛᱚᱜ ᱫᱚ ᱦᱟᱸᱜ ᱤᱧ ᱪᱟᱞᱟᱜ ᱛᱮ ᱨᱩᱢ ᱛᱮ ᱤᱧ ᱦᱚᱸ ᱵᱟᱹᱭ ᱵᱟᱹᱭ ᱛᱮ᱾ ᱟᱨ ᱱᱤᱛᱚᱜ ᱫᱚ ᱦᱟᱸᱜ ᱱᱚᱰᱮ ᱜᱮ ᱛᱟᱵᱚᱱ ᱵᱷᱤᱰᱤᱭᱳ ᱫᱚᱧ ᱢᱩᱪᱟᱹᱫ ᱮᱫ ᱛᱟᱵᱚᱱᱟ ᱦᱟᱸᱜ᱾ ᱟᱫᱚ ᱢᱟ ᱛᱚᱵᱮ ᱟᱨᱦᱚᱸ ᱢᱩᱪᱟᱹᱫ ᱨᱮ ᱥᱟᱱᱟᱢ ᱠᱚᱜᱮ ᱡᱚᱦᱟᱨ᱾